ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱱᱚᱣᱟ ᱫᱚ ᱱᱟᱦᱟᱜ ᱥᱟᱠᱟᱢ ᱠᱟᱱ ᱛᱟᱞᱮᱭᱟ ᱱᱟᱦᱟᱜ, ᱱᱟᱣᱟ ᱥᱟᱠᱟᱢ᱾ ᱛᱚ ᱛᱮᱦᱮᱧ ᱫᱚ ᱱᱟᱦᱟᱜ ᱯᱟᱛᱟ ᱞᱮ ᱵᱚᱸᱜᱟᱜᱼᱟ᱾ ᱛᱚ ᱟᱫᱚ ᱛᱮᱦᱮᱧ ᱜᱮ ᱯᱟᱞᱮ ᱱᱟᱦᱟᱜ ᱜᱚᱴᱟ ᱫᱤᱥᱚᱢ ᱨᱮ ᱟᱵᱚ ᱥᱟᱱᱛᱟᱲ ᱫᱚ ᱱᱟᱦᱟᱜ ᱯᱟᱛᱟ ᱠᱚ ᱵᱚᱸᱜᱟᱜ ᱠᱟᱱᱟ ᱱᱟᱦᱟᱜ, ᱡᱟᱦᱟᱸ ᱛᱤᱱᱟᱹᱜ ᱜᱮ ᱯᱟᱛᱟ ᱵᱚᱱ ᱵᱚᱸᱜᱟᱜᱼᱟ᱾ ᱟᱨ ᱪᱷᱟᱹᱛᱤᱠ ᱠᱚᱦᱚᱸ ᱠᱚ ᱵᱚᱸᱜᱟᱜ ᱜᱮᱭᱟ᱾ ᱟᱨ ᱛᱮᱦᱮᱧ ᱜᱮ ᱯᱟᱞᱮᱫ ᱠᱚ ᱵᱚᱸᱜᱟᱜ ᱠᱟᱱᱟ ᱱᱟᱦᱟᱜ᱾ ᱟᱫᱚ ᱩᱲᱤᱥᱥᱟ ᱥᱮᱱ ᱦᱚᱸ ᱦᱚᱞᱟ ᱱᱟᱦᱟᱜ ᱢᱳᱦᱚᱱ ᱫᱟ ᱛᱟᱠᱚ ᱴᱷᱮᱱᱤᱧ ᱛᱟᱦᱮᱸ ᱠᱟᱱᱟ, ᱛᱚ ᱢᱳᱦᱚᱱ ᱫᱟᱭ ᱞᱟᱹᱭᱮᱫᱼᱟ, ᱟᱞᱮ ᱦᱚᱸ ᱱᱟᱦᱟᱜ, ᱦᱚᱞᱟᱭ ᱞᱟᱹᱭᱮᱫ ᱛᱟᱦᱮᱸᱫ ᱜᱟᱯᱟ, ᱢᱟᱱᱮ ᱛᱮᱦᱮᱧ ᱱᱟᱦᱟᱜ ᱠᱚ ᱵᱚᱸᱜᱟᱜᱼᱟ᱾ ᱟᱫᱚ ᱚᱱᱟ ᱠᱷᱟᱹᱛᱤᱨ ᱱᱟᱦᱟᱜ ᱥᱟᱨᱡᱚᱢ ᱵᱤᱨ ᱥᱮᱱ ᱪᱟᱞᱟᱜ ᱢᱟ ᱵᱚᱛᱚᱨ ᱜᱮ ᱵᱩᱡᱷᱟᱹᱜᱼᱟ ᱥᱮ, ᱦᱟᱹᱛᱤ ᱠᱚ᱾ ᱟᱫᱚ ᱚᱱᱟᱛᱮ ᱱᱚᱣᱟ ᱟᱞᱮᱭᱟᱜ ᱱᱚᱣᱟ ᱠᱟᱡᱩ ᱵᱟᱜᱟᱱ ᱴᱷᱮᱱ ᱜᱮ ᱱᱟᱦᱟᱜ ᱢᱤᱫᱴᱟᱝ ᱫᱟᱨᱮ ᱛᱟᱦᱮᱸ ᱠᱟᱱᱟ, ᱟᱫᱚ ᱱᱚᱣᱟ ᱠᱷᱚᱱᱟᱜ ᱥᱟᱠᱟᱢ ᱞᱮ ᱦᱮᱡ ᱤᱫᱤᱭᱮᱫᱼᱟ᱾ ᱯᱩᱨᱟᱹ ᱵᱷᱟᱹᱜᱤ ᱵᱷᱟᱹᱜᱤ ᱥᱟᱠᱟᱢ ᱛᱟᱦᱮᱸ ᱠᱟᱱᱟ᱾ ᱱᱚᱣᱟ ᱦᱚᱨ ᱛᱮᱜᱮ ᱤᱧᱤᱧ ᱦᱤᱡᱩᱜ ᱥᱮᱱᱚᱜᱼᱟ ᱥᱮ ᱡᱳᱜᱤᱝ ᱠᱚ, ᱟᱫᱚᱧ ᱧᱮᱞ ᱡᱟᱜᱤ ᱞᱮᱫ ᱛᱟᱦᱮᱸᱫ᱾ ᱛᱟᱨᱯᱚᱨᱮ ᱤᱱᱠᱟᱹ ᱠᱟᱛᱮ ᱜᱮ ᱱᱩᱠᱤᱱ ᱛᱤᱥ ᱠᱚᱨᱮ ᱪᱚᱠᱤᱱ ᱧᱮᱞ ᱡᱟᱜᱤ ᱟᱠᱟᱫᱼᱟ ᱩᱱᱠᱤᱱ ᱦᱚᱸ᱾ ᱟᱫᱚ ᱡᱚᱛᱚ ᱦᱚᱲᱞᱮ ᱦᱮᱡ ᱟᱠᱟᱱᱟ, ᱟᱞᱮ ᱚᱲᱟᱜ ᱦᱚᱲ ᱜᱮ᱾ ᱱᱤᱛᱚᱜ ᱫᱚ ᱵᱤᱨ ᱠᱷᱚᱱᱟᱜ ᱫᱚ ᱚᱲᱟᱜ ᱥᱮᱴᱮᱨ ᱦᱩᱭ ᱟᱠᱟᱱᱟ᱾ ᱟᱫᱚ ᱤᱧ ᱟᱭᱳ ᱫᱚ ᱱᱟᱦᱟᱜ ᱵᱤᱨ ᱠᱚᱞᱮ ᱟᱹᱜᱩ ᱛᱚᱨᱟ ᱧᱚᱜ ᱟᱠᱟᱫᱮᱭᱟ᱾ ᱟᱫᱚ ᱱᱚᱰᱮ ᱦᱮᱡ ᱧᱚᱜᱮᱜᱼᱟᱭ᱾ ᱵᱟᱭᱳ, ᱜᱟᱹᱰᱤ ᱪᱮᱛᱟᱱ ᱨᱮ ᱵᱤᱨ ᱵᱮᱱᱟᱣ ᱟᱠᱟᱱᱟ ᱟᱡ ᱫᱚ᱾ ᱱᱩᱜᱼᱩᱱᱟᱹᱜ ᱥᱟᱠᱟᱢ ᱟᱹᱜᱩ ᱦᱩᱭ ᱠᱟᱱᱟ ᱱᱚᱜᱼᱚᱭ᱾ ᱚᱱᱟ ᱯᱟᱨᱠᱚᱢ ᱨᱮ ᱦᱟᱱᱮ ᱠᱚ ᱱᱤᱭᱟᱹ ᱠᱚᱛᱮ ᱜᱮ ᱱᱟᱦᱟᱜ ᱵᱚᱱ ᱦᱩᱭ ᱜᱚᱫᱚᱜᱼᱟ᱾ ᱟᱫᱚ ᱱᱤᱛᱚᱜ ᱫᱚ ᱠᱟᱹᱴᱤᱡ ᱵᱚᱱ ᱛᱩᱯᱩ ᱧᱚᱜᱚᱜᱼᱟ᱾ ᱚᱱᱠᱟᱱ ᱡᱷᱟᱨᱱᱟ ᱛᱟᱵᱚᱱ, ᱦᱚᱯᱚᱱ ᱦᱚᱯᱚᱱ ᱡᱷᱟᱨᱱᱟ ᱛᱟᱵᱚᱱ᱾ ᱱᱚᱛᱮ ᱨᱮ ᱢᱤᱴᱷᱩ ᱛᱟᱵᱚᱱ᱾ ᱢᱤᱴᱷᱩ, ᱛᱩᱯᱩ ᱠᱟᱱᱟᱢ? ᱦᱮᱸ? ᱱᱚᱰᱮ ᱞᱟᱹᱭ ᱢᱮ᱾ ᱮᱴᱟᱜ ᱥᱮᱱᱮ ᱠᱚᱭᱚᱜᱟ᱾ ᱨᱚᱲ ᱵᱟᱭ ᱥᱮᱬᱟ ᱟᱠᱟᱫ ᱛᱟᱵᱚᱱᱟ ᱦᱮᱸ ᱥᱮ᱾ ᱛᱩᱯᱩ ᱯᱷᱟᱨᱪᱟ ᱨᱮᱰᱤ ᱦᱩᱭᱱᱟ᱾ ᱟᱨ ᱯᱩᱨᱟᱹ ᱥᱟᱱᱛᱟᱲ ᱠᱟᱪᱷᱟ ᱛᱮ ᱫᱷᱩᱛᱤ ᱦᱩᱭᱱᱟ᱾ ᱱᱚᱛᱮ ᱨᱮ ᱤᱧ ᱵᱟᱵᱟ ᱦᱚᱸ ᱯᱩᱨᱟᱹ ᱟᱡᱟᱜ ᱫᱷᱩᱛᱤ ᱛᱮ ᱫᱷᱩᱛᱤᱭᱮᱱᱟᱭ᱾ ᱟᱨ ᱱᱚᱛᱮ ᱨᱮ ᱤᱧ ᱟᱭᱳ ᱯᱩᱨᱟᱹ ᱱᱟᱣᱟ ᱥᱟᱠᱟᱢ ᱨᱮᱱᱟᱜ ᱯᱟᱛᱲᱟᱭ ᱯᱟᱹᱴᱤᱭᱮᱜᱼᱟ, ᱯᱷᱩᱲᱩᱜ ᱮ ᱯᱟᱹᱴᱤᱭᱮᱜᱼᱟ᱾ ᱟᱨ ᱫᱷᱤᱱᱟᱹᱝ ᱫᱚ ᱱᱟᱦᱟᱜ ᱱᱚᱣᱟ ᱨᱮᱜᱮ ᱱᱟᱦᱟᱜ ᱚᱱᱟ ᱡᱤᱞ ᱩᱛᱩ ᱠᱚ, ᱯᱟᱛᱲᱟ ᱫᱟᱠᱟ ᱠᱚ ᱡᱚᱢ ᱦᱩᱭᱩᱜᱼᱟ ᱥᱮ ᱱᱟᱦᱟᱜ᱾ ᱴᱷᱤᱠ ᱜᱮᱭᱟ, ᱱᱤᱛᱚᱜ ᱫᱚ ᱵᱚᱸᱜᱟ ᱴᱷᱮᱱ ᱵᱚᱱ ᱪᱟᱞᱟᱜᱼᱟ᱾ ᱟᱫᱚ ᱱᱤᱛᱚᱜ ᱫᱚ ᱱᱟᱦᱟᱜ ᱵᱚᱸᱜᱟ ᱠᱚᱵᱚᱱ ᱥᱟᱹᱛ ᱠᱮᱜᱼᱟ᱾ ᱟᱫᱚ ᱱᱤᱛᱚᱜ ᱫᱚ ᱫᱟᱜ ᱛᱮᱫ ᱠᱚ ᱡᱟᱦᱟᱸ ᱜᱮ ᱦᱚᱞᱟᱱᱟᱜ ᱥᱟᱨᱮᱡ ᱵᱟᱨᱮᱡ ᱠᱚ ᱡᱚᱢ ᱧᱩ ᱵᱟᱲᱟ ᱠᱟᱛᱮ ᱟᱫᱚ ᱱᱟᱦᱟᱜ ᱩᱱᱠᱩ ᱫᱟᱲᱮ ᱠᱚ ᱱᱟᱦᱟᱜ ᱯᱷᱟᱨᱪᱟ ᱦᱩᱭᱩᱜᱼᱟ᱾ ᱛᱟᱨᱯᱚᱨᱮ ᱱᱟᱦᱟᱜ ᱡᱚᱢ ᱧᱩ ᱦᱩᱭᱩᱜᱼᱟ᱾ ᱫᱟᱲᱮ ᱠᱚᱫᱚ ᱱᱟᱦᱟᱜ ᱱᱤᱛᱚᱜ ᱵᱟᱹᱧ ᱫᱮᱠᱷᱟᱣ ᱫᱟᱲᱮᱭᱟᱯᱮ ᱛᱟᱵᱚᱣᱟ, ᱪᱮᱫᱟᱜ ᱱᱟᱦᱟᱜ ᱤᱭᱩᱴᱩᱵᱽ ᱜᱟᱭᱤᱰᱞᱟᱭᱤᱱ ᱩᱞᱚᱝᱜᱷᱚᱱᱚᱜᱼᱟ᱾ ᱟᱫᱚ ᱱᱟᱦᱟᱜ ᱰᱟᱭᱨᱮᱠᱴ ᱫᱟᱲᱮ ᱠᱚ ᱯᱷᱟᱨᱪᱟ ᱵᱟᱲᱟ ᱠᱟᱛᱮ ᱫᱷᱤᱱᱟᱹᱝ ᱚᱠᱟ ᱴᱷᱮᱱ ᱱᱟᱦᱟᱜ ᱥᱚᱢᱵᱷᱚᱵᱚᱜᱼᱟ ᱫᱮᱠᱷᱟᱣ, ᱚᱸᱰᱮ ᱠᱷᱚᱱᱟᱜ ᱱᱟᱦᱟᱜ ᱤᱧ ᱫᱮᱠᱷᱟᱣ ᱟᱯᱮ ᱛᱟᱵᱚᱣᱟ᱾ ᱟᱫᱚ ᱱᱤᱛᱚᱜ ᱫᱚ ᱱᱟᱦᱟᱜ ᱟᱭᱴᱮᱢ ᱛᱟᱵᱚᱱ ᱱᱚᱜᱼᱚ ᱱᱚᱣᱟ ᱵᱟᱥᱠᱮ ᱫᱟᱠᱟ ᱟᱨ ᱦᱚᱞᱟᱱᱟᱜ ᱫᱟᱹᱞ ᱨᱟᱥᱮ, ᱟᱨ ᱱᱚᱜᱼᱚ ᱱᱟ ᱯᱟᱲᱟᱣ ᱧᱚᱜ ᱟᱠᱟᱱᱟ ᱢᱟᱞᱯᱩᱣᱟᱹ ᱛᱟᱵᱚᱱ᱾ ᱤᱧ ᱵᱟᱵᱟ ᱦᱚᱸ ᱚᱱᱟᱜᱮ᱾ ᱵᱟᱹᱦᱩ ᱫᱚ ᱩᱞᱮ ᱡᱚᱢᱮᱜᱼᱟ᱾ ᱟᱨ ᱛᱮᱦᱮᱧ ᱱᱟᱦᱟᱜ ᱩᱞ ᱞᱮ ᱡᱚᱢᱮᱜᱼᱟ ᱥᱮ, ᱛᱮᱦᱮᱧ ᱱᱟ ᱯᱨᱚᱛᱷᱚᱢ ᱞᱮ ᱡᱚᱢᱟ, ᱛᱮᱦᱮᱧ ᱠᱷᱚᱱᱟᱜ ᱜᱮ ᱱᱟᱦᱟᱜ᱾ ᱟᱫᱚ ᱫᱟᱜ ᱛᱮᱫ ᱠᱚ ᱠᱟᱹᱴᱤᱡ ᱞᱟᱯᱮᱫ ᱵᱟᱲᱟ ᱠᱟᱛᱮ, ᱟᱫᱚ ᱱᱤᱛᱚᱜ ᱫᱚ ᱱᱟᱦᱟᱜ ᱱᱤᱢ ᱵᱟᱦᱟ ᱛᱤᱭᱳᱜ ᱟᱹᱜᱩ ᱦᱩᱭ ᱠᱟᱱᱟ᱾ ᱡᱮᱦᱮᱛᱩ ᱱᱟᱦᱟᱜ ᱛᱮᱦᱮᱧ ᱱᱟᱦᱟᱜ ᱞᱮ ᱵᱚᱸᱜᱟᱭᱮᱱᱟ, ᱛᱮᱦᱮᱧ ᱠᱷᱚᱱᱟᱜ ᱫᱚ ᱱᱤᱢ ᱵᱟᱦᱟ ᱦᱚᱸ ᱡᱚᱢ ᱜᱟᱱᱚᱜ ᱛᱟᱞᱮᱭᱟ, ᱛᱟᱨᱯᱚᱨᱮ ᱱᱟᱣᱟ ᱥᱟᱠᱟᱢ ᱨᱮ ᱡᱚᱢ ᱜᱟᱱᱚᱜ ᱛᱟᱞᱮᱭᱟ᱾ ᱟᱫᱚ ᱵᱟᱹᱦᱩ ᱥᱟᱞᱟᱭ ᱪᱷᱩᱴᱟᱹᱣ ᱠᱟᱱᱟ᱾ ᱱᱚᱜᱼᱚᱭ ᱛᱟᱵᱚᱱ ᱱᱩᱱᱟᱹᱜ ᱰᱷᱮᱨ ᱱᱟᱦᱟᱜ, ᱚᱱᱟ ᱞᱚᱵ ᱜᱮ ᱱᱟᱦᱟᱜ ᱵᱚᱱ ᱡᱚᱢᱟ᱾ ᱛᱟᱨᱯᱚᱨᱮ ᱱᱚᱛᱮ ᱨᱮ ᱟᱨᱦᱚᱸ ᱢᱮᱱᱟᱜ ᱜᱮᱭᱟ᱾ ᱞᱟᱫ ᱦᱩᱭᱩᱜᱼᱟ ᱱᱟᱣᱟ ᱥᱟᱠᱟᱢ ᱨᱮ᱾ ᱱᱟᱣᱟ ᱥᱟᱠᱟᱢ ᱨᱮ ᱞᱟᱫ ᱠᱟᱛᱮ ᱡᱚᱢ ᱦᱩᱭᱩᱜᱼᱟ᱾ ᱴᱷᱤᱠ ᱜᱮᱭᱟ ᱛᱟᱵᱚᱱ, ᱤᱧ ᱱᱤᱛᱚᱜ ᱫᱚ ᱵᱚᱫᱟ ᱨᱚᱧ ᱪᱟᱞᱟᱜᱼᱟ᱾ ᱢᱟᱱᱮ ᱵᱚᱫᱟ ᱡᱟᱦᱟᱸᱭ ᱞᱮ ᱵᱚᱸᱜᱟ ᱟᱠᱟᱫᱮ ᱫᱚ, ᱩᱱᱤ ᱨᱚ ᱯᱷᱟᱨᱪᱟ ᱦᱩᱭᱩᱜᱼᱟ᱾ ᱨᱚ ᱫᱚᱠᱚ ᱪᱟᱹᱞᱩ ᱟᱠᱟᱫᱼᱟ, ᱟᱫᱚ ᱜᱮᱫ ᱤᱧ ᱜᱚᱲᱚ ᱧᱚᱜ ᱟᱠᱚᱣᱟ᱾ ᱛᱟᱨᱯᱚᱨᱮ ᱛᱟᱵᱚᱱ ᱡᱤᱞ ᱠᱚ ᱜᱮᱫ ᱵᱟᱲᱟ ᱦᱚᱴᱚ ᱠᱟᱛᱮ, ᱟᱫᱚ ᱤᱧ ᱫᱚ ᱱᱤᱛᱚᱜ ᱵᱟᱲᱜᱮ ᱨᱮ ᱠᱟᱹᱴᱤᱡ ᱫᱟᱜ ᱤᱧ ᱮᱢᱟᱦᱟᱜ ᱠᱟᱱᱟ᱾ ᱱᱚᱰᱮ ᱛᱟᱵᱚᱱ ᱟᱹᱰᱤ ᱠᱤᱪᱷᱩ ᱱᱟᱜ ᱪᱟᱥ ᱦᱩᱭ ᱟᱠᱟᱱᱟ᱾ ᱱᱚᱰᱮ ᱢᱮᱱᱟᱜᱼᱟ ᱵᱷᱤᱱᱰᱤ, ᱛᱟᱨᱯᱚᱨᱮ ᱜᱟᱹᱫᱷᱟᱹᱨᱤ ᱟᱲᱟᱜ, ᱵᱤᱞᱟᱹᱛᱤ, ᱦᱚᱛᱚᱫ ᱱᱟᱦᱟᱜ ᱱᱟᱹᱲᱤᱜ ᱠᱟᱱᱟ, ᱛᱟᱨᱯᱚᱨᱮ ᱦᱟᱱᱛᱮ ᱨᱮ ᱟᱨᱦᱚᱸ ᱠᱟᱨᱞᱟ ᱢᱮᱱᱟᱜᱼᱟ, ᱛᱟᱨᱯᱚᱨᱮ ᱯᱩᱨᱟᱹᱭ ᱢᱮᱱᱟᱜᱼᱟ, ᱛᱟᱨᱯᱚᱨᱮ ᱱᱚᱣᱟ ᱱᱟᱦᱟᱜ ᱫᱚ, ᱱᱚᱣᱟ ᱫᱚ ᱥᱚᱥᱞᱟ ᱟᱲᱟᱜ ᱥᱮ ᱪᱮᱫ ᱠᱚᱠᱚ ᱞᱟᱹᱭᱟ ᱱᱚᱣᱟ ᱫᱚ, ᱦᱮᱸ ᱥᱮ᱾ ᱟᱫᱚ ᱴᱷᱤᱠ ᱜᱮᱭᱟ ᱛᱟᱵᱚᱱ, ᱫᱟᱜ ᱫᱚ ᱤᱱᱟᱹᱜ ᱜᱮᱵᱚᱱ ᱞᱟᱜᱟᱣᱟ, ᱦᱮᱸ ᱥᱮ᱾ ᱱᱤᱛᱚᱜ ᱫᱚ ᱴᱟᱭᱤᱢ ᱦᱩᱭ ᱟᱠᱟᱱᱟ ᱚᱱᱟ ᱫᱟᱠᱟ ᱟᱨ ᱚᱱᱟ ᱵᱚᱸᱜᱟ ᱡᱤᱞ, ᱚᱱᱟ ᱱᱟᱣᱟ ᱥᱟᱠᱟᱢ ᱨᱮ ᱡᱚᱢ ᱦᱩᱭᱩᱜᱼᱟ᱾ ᱛᱟᱨᱯᱚᱨᱮ ᱤᱧ ᱦᱚᱧ ᱫᱩᱲᱩᱵ ᱩᱛᱟᱹᱨᱮᱱ ᱛᱟᱵᱚᱱᱟ᱾ ᱱᱤᱛᱚᱜ ᱱᱚᱰᱮ ᱢᱮᱱᱟᱜᱼᱟ ᱩᱞ ᱪᱟᱴᱱᱤ, ᱫᱟᱠᱟ ᱟᱨ ᱡᱤᱞ, ᱵᱚᱫᱟ ᱡᱤᱞ ᱢᱤᱫ ᱯᱷᱩᱲᱩᱜ ᱫᱚᱧ ᱚᱴᱟᱝ ᱠᱮᱜᱼᱟ᱾ ᱟᱨ ᱱᱚᱛᱮ ᱨᱮ ᱞᱮᱸᱜᱟ ᱫᱷᱟᱨᱮ ᱨᱮ ᱤᱧ ᱵᱟᱵᱟᱭ ᱫᱩᱲᱩᱵ ᱟᱠᱟᱱᱟ, ᱯᱩᱨᱟᱹ ᱠᱚᱰᱨᱟ ᱜᱮ᱾ ᱪᱮᱫ ᱵᱟ, ᱪᱮᱫ ᱞᱮᱠᱟ? ᱚ, ᱯᱩᱨᱟᱹ ᱮᱢᱟᱦᱟᱜ ᱠᱟᱱᱟ᱾ ᱵᱟᱨ ᱯᱷᱩᱲᱩᱜ ᱤᱧ ᱡᱚᱢ ᱪᱟᱵᱟ ᱠᱮᱫ ᱠᱷᱟᱱ ᱟᱨᱦᱚᱸ ᱢᱤᱫ ᱯᱷᱩᱲᱩᱜ ᱠᱚ ᱡᱩᱴᱤᱡ ᱟᱹᱫᱤᱧᱟ, ᱮᱠᱫᱚᱢ ᱫᱟᱠᱟ ᱯᱮ ᱫᱷᱟᱣ, ᱩᱛᱩ ᱯᱮ ᱫᱷᱟᱣ᱾ ᱟᱫᱚ ᱛᱟᱵᱚᱱ ᱫᱟᱠᱟ ᱠᱚ ᱡᱚᱢ ᱵᱟᱲᱟ ᱠᱟᱛᱮ ᱟᱫᱚ ᱤᱧ ᱫᱩᱧ ᱦᱮᱡ ᱮᱱᱟ ᱟᱨ ᱱᱤᱛᱚᱜ ᱫᱚᱧ ᱨᱮᱰᱤᱜᱼᱟ ᱦᱟᱸᱜ, ᱪᱮᱫᱟᱜ ᱱᱟᱦᱟᱜ ᱜᱟᱯᱟ ᱱᱟᱦᱟᱜ ᱡᱟᱛᱨᱟ ᱢᱮᱱᱟᱜ ᱛᱟᱞᱮᱭᱟ, ᱜᱟᱯᱟ 13 ᱛᱟᱹᱨᱤᱠᱷ᱾ ᱟᱨ ᱛᱮᱦᱮᱧ ᱨᱮᱜᱮ ᱱᱟᱦᱟᱜ ᱞᱮ ᱩᱰᱩᱠᱚᱜᱼᱟ ᱱᱟᱦᱟᱜ, ᱪᱮᱫᱟᱜ ᱱᱟᱦᱟᱜ ᱯᱨᱳᱜᱨᱟᱢ ᱥᱟᱺᱜᱤᱧ ᱧᱚᱜ ᱨᱮ ᱢᱮᱱᱟᱜᱼᱟ, ᱡᱟᱢᱛᱟᱲᱟ ᱡᱮᱞᱟ ᱨᱮ᱾ ᱴᱷᱤᱠ ᱜᱮᱭᱟ ᱛᱟᱵᱚᱱ, ᱤᱧ ᱱᱤᱛᱚᱜ ᱥᱟᱢᱟᱱ ᱠᱚᱧ ᱥᱟᱢᱴᱟᱣᱟ ᱟᱨ ᱠᱮᱢᱯ ᱤᱧ ᱪᱟᱞᱟᱜᱼᱟ᱾ ᱟᱨ ᱜᱟᱯᱟ ᱱᱟᱦᱟᱜ ᱡᱟᱦᱟᱸ ᱞᱮ ᱯᱨᱳᱜᱨᱟᱢ ᱫᱚ ᱱᱟᱦᱟᱜ ᱱᱚᱣᱟ ᱜᱮ ᱱᱟᱦᱟᱜ ᱡᱟᱛᱨᱟ ᱡᱚᱜᱽ ᱫᱷᱚᱞᱟ ᱜᱤᱫᱤ ᱢᱮᱞᱮ ᱢᱮᱞᱮ ᱠᱚᱭᱮᱞ ᱦᱟᱞᱮ ᱰᱟᱞᱮ ᱯᱨᱳᱜᱨᱟᱢ ᱫᱚ ᱱᱟᱦᱟᱜ ᱞᱟᱥᱴ ᱯᱨᱳᱜᱨᱟᱢ ᱠᱟᱱᱟ᱾ ᱟᱫᱚ ᱛᱟᱵᱚᱱ ᱢᱚᱴᱟᱢᱩᱴᱤ ᱤᱧ ᱠᱮᱢᱯ ᱤᱧ ᱥᱮᱴᱮᱨ ᱟᱠᱟᱱᱟ᱾ ᱟᱨ ᱠᱮᱢᱯ ᱨᱮ ᱥᱮᱴᱮᱨ ᱠᱟᱛᱮ 2 ᱜᱷᱚᱱᱴᱟ ᱛᱟᱨᱟ ᱜᱟᱱᱤᱧ ᱡᱤᱨᱟᱹᱣ ᱮᱱᱟ ᱪᱷᱟᱸᱫᱽ ᱪᱮᱛᱟᱱ ᱨᱮ᱾ ᱚᱲᱟᱜ ᱨᱮ ᱡᱤᱞ ᱢᱟ ᱡᱚᱢ ᱦᱩᱭ ᱠᱟᱱᱟ ᱥᱮ, ᱫᱟᱠᱟ ᱠᱚ, ᱟᱫᱚ ᱪᱷᱟᱸᱫᱽ ᱪᱮᱛᱟᱱ ᱨᱮ ᱯᱩᱨᱟᱹ ᱡᱟᱹᱯᱤᱫ ᱠᱟᱱ ᱛᱟᱦᱮᱸᱫ ᱞᱮ᱾ ᱛᱟᱨᱯᱚᱨᱮ ᱱᱤᱛᱚᱜ 11ᱴᱟ ᱥᱟᱰᱮᱜ ᱠᱟᱱᱟ, ᱟᱫᱚ ᱫᱟᱠᱟ ᱠᱟᱹᱴᱤᱡ ᱫᱚᱦᱲᱟ ᱡᱚᱢ ᱦᱩᱭᱩᱜᱼᱟ᱾ ᱛᱤᱨᱮ ᱪᱚ ᱱᱟᱦᱟᱜ ᱵᱚᱱ ᱩᱰᱩᱠᱚᱜᱼᱟ, ᱦᱮᱸ ᱥᱮ, ᱚᱱᱟ ᱫᱚ ᱱᱟᱦᱟᱜ ᱵᱟᱭ ᱴᱷᱟᱹᱣᱠᱟᱹᱜ ᱠᱟᱱᱟ ᱱᱟᱦᱟᱜ᱾ ᱟᱨ ᱫᱟᱠᱟ ᱡᱚᱢ ᱦᱩᱭᱩᱜᱼᱟ᱾ ᱟᱨ ᱱᱤᱛᱚᱜ ᱫᱚ ᱱᱟᱦᱟᱜ ᱫᱟᱠᱟ ᱚᱲᱟᱜ ᱨᱮ ᱢᱤᱱᱟᱹᱧᱟ᱾ ᱦᱟᱱᱮ ᱛᱟᱵᱚᱱ ᱫᱟᱠᱟ, ᱦᱟᱱᱛᱮ ᱨᱮ ᱟᱨᱥᱤ ᱵᱟᱹᱵᱩ ᱛᱷᱟᱹᱨᱤ ᱥᱟᱵ ᱠᱟᱛᱮ ᱦᱮᱡ ᱮᱱᱟᱭ᱾ ᱟᱵᱚ ᱱᱚᱜᱼᱚᱭ ᱛᱷᱟᱹᱨᱤ ᱵᱚᱱ ᱥᱟᱵ ᱩᱛᱟᱹᱨ ᱠᱮᱜᱼᱟ᱾ ᱦᱮᱸ᱾ ᱟᱫᱚ ᱱᱚᱰᱮ ᱱᱟᱦᱟᱜ ᱫᱟᱠᱟ᱾ ᱱᱚᱜᱼᱚᱭ ᱫᱟᱠᱟ᱾ ᱱᱚᱣᱟ ᱫᱚ ᱵᱟᱝ ᱠᱟᱱᱟ, ᱱᱚᱣᱟ ᱩᱛᱩ ᱠᱟᱱᱟ᱾ ᱫᱟᱠᱟ ᱫᱚ ᱦᱟᱱᱛᱮ ᱨᱮ᱾ ᱚᱱᱟ ᱩᱛᱩ ᱠᱟᱱᱟ, ᱫᱟᱠᱟ ᱫᱚ ᱵᱟᱝ᱾ ᱫᱟᱠᱟ ᱫᱚ, ᱵᱟᱵᱟ, ᱫᱟᱠᱟ ᱫᱚ ᱦᱟᱱᱛᱮ ᱨᱮᱜᱮ ᱢᱮᱱᱟᱜᱼᱟ᱾ ᱚᱠᱚᱭ? ᱱᱩᱭ ᱧᱟᱢ ᱟᱠᱟᱫ ᱚᱠᱟᱨᱮ? ᱚᱠᱟᱨᱮ ᱧᱟᱢ ᱚᱠᱚᱭ? ᱠᱮᱫᱟᱭ? ᱦᱟᱱᱮ ᱫᱟᱜ ᱫᱩᱞ ᱴᱷᱮᱱ᱾ ᱫᱟᱠᱟ ᱱᱟᱦᱟᱜ ᱠᱚᱢ ᱫᱷᱟᱨᱟ ᱜᱮ ᱥᱮ᱾ ᱫᱟᱠᱟ ᱫᱚ ᱱᱚᱰᱮ ᱢᱮᱱᱟᱜ ᱛᱟᱵᱚᱣᱟ᱾ ᱫᱟᱠᱟ ᱫᱚ ᱱᱟᱦᱟᱜ ᱱᱚᱰᱮ ᱢᱮᱱᱟᱜ ᱛᱟᱵᱚᱣᱟ᱾ ᱟᱹᱞᱤᱧ ᱫᱚ ᱦᱟᱸᱰᱮ ᱞᱤᱧ ᱯᱟᱱᱛᱮᱭᱮᱜᱼᱟ᱾ ᱮᱴᱟᱜ ᱨᱮ ᱵᱟᱵᱩᱢ ᱯᱟᱱᱛᱮ ᱠᱮᱫ ᱫᱚ᱾ ᱟᱫᱚ ᱛᱟᱵᱚᱱ ᱱᱤᱛᱚᱜ ᱫᱚ ᱫᱟᱠᱟ ᱠᱚ ᱡᱚᱢ ᱨᱮᱰᱤ ᱦᱩᱭᱱᱟ᱾ ᱟᱫᱚ ᱛᱤᱨᱮ ᱱᱟᱦᱟᱜ ᱩᱰᱩᱠᱚᱜ ᱦᱩᱭᱩᱜᱼᱟ ᱱᱟᱦᱟᱜ, ᱚᱱᱟ ᱫᱚ ᱵᱟᱞᱮ ᱵᱟᱲᱟᱭ ᱟᱠᱟᱜᱼᱟ᱾ ᱛᱚ ᱟᱵᱚ ᱫᱚ ᱡᱚᱢ ᱟᱠᱟᱫ ᱵᱚᱱ, ᱱᱤᱛᱚᱜ ᱫᱚᱵᱚᱱ ᱡᱤᱨᱟᱹᱣ ᱧᱚᱜᱚᱜᱼᱟ᱾ ᱡᱚᱠᱷᱚᱱ ᱱᱟᱦᱟᱜ ᱪᱟᱞᱟᱣ ᱦᱩᱭᱩᱜᱼᱟ, ᱦᱚᱦᱚᱭᱟᱠᱚ ᱱᱟᱦᱟᱜ᱾ ᱟᱫᱚ ᱟᱞᱮᱭᱟᱜ ᱡᱤᱨᱟᱹᱣ ᱫᱚ ᱱᱟᱦᱟᱜ ᱯᱩᱨᱟᱹ ᱪᱮᱛᱟᱱ ᱩᱛᱟᱹᱨ, ᱯᱩᱨᱟᱹ ᱪᱮᱛᱟᱱ ᱪᱷᱟᱸᱫᱽ᱾ ᱱᱤᱛᱚᱜ ᱫᱚ ᱱᱟᱦᱟᱜ ᱢᱤᱫ ᱛᱟᱞᱟ ᱪᱮᱛᱟᱱ ᱨᱮ ᱨᱟᱠᱟᱵ ᱮᱱᱟ, ᱛᱟᱨᱯᱚᱨᱮ ᱟᱨᱦᱚᱸ ᱱᱟᱦᱟᱜ ᱢᱤᱫ ᱛᱟᱞᱟ ᱞᱮ ᱨᱟᱠᱟᱵᱼᱟ᱾ ᱟᱫᱚ ᱯᱷᱟᱭᱱᱟᱞᱤ ᱜᱟᱛᱮ ᱠᱚ, ᱱᱤᱛᱚᱜ ᱫᱚ ᱱᱟᱦᱟᱜ ᱟᱞᱮ ᱩᱰᱩᱠ ᱩᱛᱟᱹᱨ ᱟᱠᱟᱱᱟ᱾ ᱩᱰᱩᱠ ᱢᱟᱱᱮ ᱱᱟᱦᱟᱜ ᱧᱤᱫᱟᱹ ᱫᱚ ᱱᱟᱦᱟᱜ ᱠᱮᱢᱯ ᱨᱮᱜᱮ ᱞᱮ ᱛᱟᱦᱮᱸ ᱠᱟᱱᱟ᱾ ᱥᱮᱛᱟᱜ 6ᱴᱟ ᱥᱮᱱ ᱞᱮ ᱩᱰᱩᱠ ᱟᱠᱟᱱᱟ᱾ ᱟᱨ ᱛᱮᱦᱮᱧ ᱫᱚ ᱱᱟᱦᱟᱜ ᱵᱚᱥ ᱠᱚᱫᱚ ᱱᱟᱦᱟᱜ ᱵᱟᱞᱮ ᱤᱫᱤᱭᱮᱜᱼᱟ, ᱪᱮᱫᱟᱜ ᱱᱟᱦᱟᱜ ᱤᱞᱮᱠᱥᱚᱱ ᱥᱟᱢᱟᱝ ᱟᱠᱟᱱᱟ ᱛᱚ, ᱟᱫᱚ ᱵᱚᱥ ᱨᱮᱫᱚ ᱟᱹᱰᱤ ᱠᱤᱪᱷᱩ ᱡᱷᱟᱢᱮᱞᱟ ᱩᱰᱩᱠ ᱫᱟᱲᱮᱭᱟᱜᱼᱟ, ᱚᱱᱟ ᱠᱷᱟᱹᱛᱤᱨ ᱱᱟᱦᱟᱜ ᱵᱚᱥ ᱫᱚ ᱵᱟᱞᱮ ᱤᱫᱤᱭᱮᱜᱼᱟ᱾ ᱟᱫᱚ ᱛᱮᱦᱮᱧ ᱫᱚ ᱱᱟᱦᱟᱜ ᱠᱟᱹᱴᱤᱡ ᱜᱟᱹᱰᱤ ᱛᱮᱞᱮ ᱪᱟᱞᱟᱜ ᱠᱟᱱᱟ, ᱥᱠᱚᱨᱯᱤᱭᱳ ᱛᱮ᱾ ᱟᱨ ᱥᱟᱣᱩᱱᱰ ᱦᱚᱸ ᱱᱟᱦᱟᱜ ᱛᱟᱞᱮ ᱱᱟᱦᱟᱜ ᱟᱞᱮᱭᱟᱜ ᱫᱚ ᱱᱟᱦᱟᱜ ᱵᱟᱝ ᱛᱟᱦᱮᱱ ᱠᱟᱱᱟ ᱛᱮᱦᱮᱧ ᱫᱚ ᱱᱟᱦᱟᱜ᱾ ᱥᱴᱮᱡᱽ ᱠᱚ, ᱥᱟᱣᱩᱱᱰ ᱠᱚ, ᱚᱱᱟ ᱫᱚ ᱱᱟᱦᱟᱜ ᱡᱟᱛᱨᱟ ᱞᱩᱜᱩᱵᱩᱨᱩ ᱚᱯᱮᱨᱟ ᱦᱟᱸᱜ ᱛᱟᱦᱮᱱ ᱠᱟᱱ ᱛᱟᱵᱚᱱᱟ ᱱᱟᱦᱟᱜ ᱛᱮᱦᱮᱧᱟᱜ ᱯᱨᱳᱜᱨᱟᱢ ᱨᱮᱫᱚ᱾ ᱟᱨ ᱱᱤᱛᱚᱜ ᱫᱚ ᱱᱟᱦᱟᱜ ᱟᱞᱮ ᱚᱠᱟ ᱡᱟᱭᱜᱟ ᱨᱮᱞᱮ ᱥᱮᱴᱮᱨ ᱟᱠᱟᱱᱟ, ᱡᱟᱥᱴ ᱵᱟᱸᱠᱩᱲᱟ ᱞᱮ ᱯᱟᱨᱚᱢ ᱟᱠᱟᱜᱼᱟ᱾ ᱡᱟᱦᱟᱱᱟᱜ ᱵᱟᱸᱠᱩᱲᱟ ᱴᱟᱣᱩᱱ ᱵᱚᱞᱚ ᱟᱠᱟᱱ ᱫᱚ ᱱᱟᱦᱟᱜ, ᱚᱱᱟ ᱞᱮ ᱯᱟᱨᱚᱢ ᱟᱠᱟᱜᱼᱟ᱾ ᱟᱨ ᱚᱠᱟ ᱡᱟᱭᱜᱟ ᱨᱮ ᱢᱮᱱᱟᱜ ᱞᱮᱭᱟ ᱱᱟᱦᱟᱜ, ᱱᱚᱣᱟ ᱫᱚᱧ ᱫᱮᱠᱷᱟᱣ ᱟᱯᱮ ᱠᱟᱱ ᱛᱟᱵᱚᱱᱟ᱾ ᱱᱚᱣᱟ ᱫᱚ ᱱᱟᱦᱟᱜ ᱡᱟᱥᱴ ᱵᱟᱸᱠᱩᱲᱟ ᱯᱟᱨᱚᱢ ᱠᱟᱛᱮ ᱱᱟᱦᱟᱜ, ᱵᱟᱸᱠᱩᱲᱟ ᱡᱟᱦᱟᱱᱟᱜ ᱞᱮᱸᱜᱟ ᱫᱷᱟᱨᱮ ᱟᱹᱪᱩᱨ ᱠᱟᱱ ᱫᱚ, ᱚᱱᱟ ᱯᱟᱨᱚᱢ ᱠᱟᱛᱮ ᱱᱟᱦᱟᱜ ᱱᱚᱣᱟ ᱫᱚ ᱢᱤᱫᱴᱟᱝ ᱢᱳᱲ ᱠᱟᱱᱟ ᱱᱟᱦᱟᱜ᱾ ᱱᱚᱣᱟ ᱫᱚ ᱪᱟᱞᱟᱣ ᱠᱟᱱᱟ ᱫᱩᱨᱜᱟᱯᱩᱨ, ᱟᱨ ᱦᱟᱱᱟ ᱫᱚ ᱱᱟᱦᱟᱜ ᱨᱟᱱᱤᱜᱚᱸᱡᱽ᱾ ᱟᱫᱚ ᱚᱱᱟ ᱢᱳᱲ ᱨᱮ ᱢᱮᱱᱟᱜ ᱞᱮᱭᱟ ᱱᱟᱦᱟᱜ᱾ ᱟᱫᱚ ᱱᱚᱰᱮ ᱱᱟᱦᱟᱜ ᱠᱚ ᱱᱟᱥᱛᱟ ᱠᱚ ᱠᱟᱹᱴᱤᱡ ᱠᱚ ᱡᱚᱢᱮᱫ ᱛᱟᱞᱮᱭᱟ ᱠᱚᱲᱟ ᱠᱚ, ᱠᱩᱲᱤ ᱜᱤᱫᱽᱨᱟᱹ ᱠᱚ, ᱵᱟᱹᱦᱩ ᱠᱚ᱾ ᱞᱟᱯᱮᱨᱮᱜᱼᱟ ᱠᱚ ᱠᱷᱟᱹᱞᱤ᱾ ᱦᱮᱸ? ᱵᱟᱹᱵᱩ ᱠᱟᱱᱟᱢ? ᱵᱟᱹᱵᱩ ᱠᱟᱱᱟᱢ ᱟᱢ ᱫᱚ? ᱯᱩᱨᱟᱹ ᱠᱚ ᱞᱟᱯᱮᱨᱮᱜᱼᱟ ᱞᱚᱵ ᱜᱮ᱾ ᱟᱵᱚ ᱦᱚᱸᱵᱚᱱ ᱞᱟᱯᱮᱫᱟ᱾ ᱟᱵᱚ ᱦᱚᱸᱵᱚᱱ ᱞᱟᱯᱮᱫ ᱧᱚᱜ ᱠᱟᱜ᱾ ᱪᱮᱫ ᱠᱚ ᱧᱟᱢᱚᱜ ᱠᱟᱱᱟ? ᱨᱚᱱᱫᱟ? ᱠᱷᱟᱹᱪᱩᱲᱤ᱾ ᱠᱷᱟᱹᱪᱩᱲᱤ᱾ ᱪᱮᱫ ᱢᱟ ᱠᱷᱚᱭᱟ, ᱦᱟᱱᱮ ᱪᱮᱫ ᱦᱚᱸ ᱵᱟᱹᱱᱩᱜ᱾ দাদা, আমাকে এক জায়গা দাও তো। ᱠᱷᱟᱹᱪᱩᱲᱤ, ᱚᱱᱟ ᱠᱚ ᱧᱟᱢᱚᱜ ᱠᱟᱱᱟ ᱟᱹᱰᱤ ᱞᱚᱵ ᱜᱮ, ᱥᱤᱵᱤᱞ ᱜᱮ᱾ ᱟᱫᱚ ᱛᱟᱵᱚᱱ ᱱᱤᱛᱚᱜ ᱫᱚ ᱱᱟᱦᱟᱜ ᱞᱮ ᱥᱮᱴᱮᱨ ᱠᱟᱱᱟ, ᱱᱚᱣᱟ ᱫᱚ ᱟᱞᱟᱰᱤ ᱢᱳᱲ ᱠᱚ ᱞᱟᱹᱭᱟ, ᱡᱟᱦᱟᱸ ᱱᱟᱦᱟᱜ ᱥᱟᱱᱛᱟᱲᱤ ᱡᱟᱛᱨᱟ ᱯᱷᱮᱠᱴᱨᱤ ᱠᱟᱱᱟ ᱱᱟᱦᱟᱜ, ᱦᱮᱸ ᱪᱮ᱾ ᱟᱫᱚ ᱚᱸᱰᱮ ᱞᱮ ᱥᱮᱴᱮᱨ ᱠᱟᱱᱟ᱾ ᱱᱚᱣᱟ ᱫᱚ ᱚᱱᱮ ᱚᱱᱟ ᱦᱳᱴᱮᱞ ᱞᱮ ᱡᱚᱢ ᱠᱮᱜᱼᱟ, ᱦᱳᱴᱮᱞ ᱠᱷᱟᱣᱟ ᱫᱟᱣᱟ, ᱦᱳᱴᱮᱞ ᱠᱷᱟᱣᱟ ᱫᱟᱣᱟ ᱨᱮᱞᱮ ᱡᱚᱢ ᱠᱮᱜᱼᱟ᱾ ᱛᱟᱨᱯᱚᱨᱮ ᱱᱚᱰᱮ ᱱᱟᱦᱟᱜ, ᱚᱸᱰᱮ ᱫᱚ ᱫᱟᱠᱟ ᱞᱮ ᱡᱚᱢ ᱠᱮᱜᱼᱟ᱾ ᱛᱟᱨᱯᱚᱨᱮ ᱱᱚᱰᱮ ᱱᱟᱦᱟᱜ ᱚᱠᱚᱭ ᱠᱚᱲᱟ ᱠᱚ ᱛᱟᱞᱮ ᱱᱟᱦᱟᱜ ᱦᱟᱣᱟ ᱠᱚ ᱡᱚᱢ ᱞᱟᱹᱜᱤᱫ ᱱᱟᱦᱟᱜ᱾ ᱩᱱᱠᱩ ᱛᱟᱵᱚᱱ ᱛᱮᱦᱮᱧ ᱨᱤᱱ ᱯᱟᱞᱣᱟᱱ ᱠᱚ᱾ ᱛᱮᱦᱮᱧ ᱦᱟᱸᱜ ᱢᱤᱫ ᱧᱤᱫᱟᱹ ᱞᱮ ᱫᱷᱚᱯ ᱫᱷᱚᱯᱟ ᱦᱟᱸᱜ᱾ ᱥᱟᱱᱟᱢ ᱠᱚᱜᱮ ᱡᱚᱦᱟᱨ᱾ ᱛᱮᱦᱮᱧ ᱫᱚ ᱯᱩᱨᱟᱹ ᱪᱤᱛᱛᱚᱨᱚᱧᱡᱚᱱ ᱨᱮ ᱯᱩᱨᱟᱹ ᱫᱷᱚᱯ ᱫᱷᱚᱯ ᱦᱩᱭᱩᱜᱼᱟ᱾ ᱥᱟᱱᱟᱢ ᱠᱚᱜᱮ ᱦᱤᱡᱩᱜ ᱛᱟᱵᱚᱱ ᱯᱮ᱾ ᱟᱨ ᱚᱠᱚᱭ ᱠᱚ ᱵᱞᱚᱜ ᱯᱮ ᱧᱮᱞᱮᱫ ᱛᱟᱵᱚᱱᱟ, ᱡᱚᱛᱚ ᱠᱚᱜᱮ ᱥᱚᱦᱚᱨ ᱥᱮᱴᱮᱨᱚᱜ ᱯᱮ᱾ ᱟᱹᱰᱤ ᱱᱟᱯᱟᱭ ᱛᱮᱵᱚᱱ ᱤᱱᱡᱚᱭᱟ᱾ ᱡᱟᱛᱨᱟ ᱛᱟᱵᱚᱱ ᱫᱚ ᱱᱟᱦᱟᱜ ᱪᱮᱫ ᱠᱚ ᱞᱟᱹᱭᱟ, ᱜᱟᱹᱰᱭᱟᱹ ᱯᱟᱛᱟ ᱥᱮ ᱪᱮᱫ ᱠᱚ ᱞᱟᱹᱭᱟ ᱱᱟᱦᱟᱜ, ᱚᱸᱰᱮ ᱱᱟᱦᱟᱜ ᱵᱚᱱ ᱠᱚᱨᱟᱣᱟ᱾ ᱦᱳᱭ, ᱦᱚᱞᱟ ᱢᱟ ᱱᱟᱦᱟᱜ ᱤᱥᱚᱨᱮ ᱠᱚᱨᱟᱣ ᱠᱮᱜᱼᱟ ᱫᱷᱚᱯ ᱫᱷᱚᱯ ᱠᱟᱛᱮ, ᱛᱮᱦᱮᱧ ᱟᱵᱚ ᱵᱚᱱ ᱠᱚᱨᱟᱣᱟ ᱱᱟᱦᱟᱜ ᱫᱷᱚᱯ ᱫᱷᱚᱯ ᱠᱟᱛᱮ᱾ ᱴᱷᱤᱠ ᱜᱮᱭᱟ, ᱛᱚᱵᱮ ᱜᱟᱹᱰᱭᱟᱹ ᱯᱟᱛᱟ ᱨᱮᱵᱚᱱ ᱧᱟᱯᱟᱢᱟ᱾ ᱟᱨ ᱜᱟᱹᱰᱤ ᱠᱚ ᱛᱟᱵᱚ ᱫᱚ ᱱᱟᱦᱟᱜ ᱱᱚᱣᱟ ᱰᱟᱢᱯᱟᱨ ᱦᱟᱱᱟ ᱫᱷᱟᱨᱮ ᱛᱤᱸᱜᱩ ᱟᱠᱟᱱᱟ᱾ ᱯᱚᱱᱭᱟ ᱯᱚᱱᱭᱟ ᱱᱟᱦᱟᱜ ᱥᱠᱚᱨᱯᱤᱭᱳ᱾ ᱢᱟ ᱵᱟᱨᱭᱟ, ᱯᱮᱭᱟ ᱥᱠᱚᱨᱯᱤᱭᱳ ᱟᱨ ᱢᱤᱫᱴᱮᱱ ᱫᱚ ᱪᱮᱫ? ᱟᱨᱴᱤᱜᱟ, ᱟᱨᱴᱤᱜᱟ᱾ ᱟᱨᱴᱤᱠᱟ᱾ ᱮᱴᱟᱜ ᱜᱮ ᱯᱩᱨᱟᱹ ᱦᱚᱭ ᱞᱮᱠᱟ ᱞᱮ ᱦᱮᱡ ᱮᱱᱟ, ᱦᱟᱣᱟ ᱞᱮᱠᱟ᱾ ᱢᱟ ᱛᱚᱵᱮ ᱟᱫᱚ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱮ ᱛᱟᱵᱚᱱ᱾ ᱛᱟᱨᱯᱚᱨᱮ ᱜᱟᱯᱟ ᱱᱟᱦᱟᱜ ᱟᱨ ᱯᱩᱨᱟᱹ ᱡᱟᱢᱠᱟ ᱵᱞᱚᱜ ᱦᱤᱡᱩᱜᱼᱟ, ᱦᱮᱸ ᱥᱮ?